ᱠᱟᱛᱮ, ᱡᱟᱦᱮᱨ ᱫᱟᱹᱣᱲᱟᱹ ᱫᱤᱯᱤᱞ ᱠᱟᱛᱮ, ᱟᱹᱛᱩ ᱨᱮᱱ ᱵᱩᱲᱦᱤ ᱮᱨᱟ ᱪᱮᱞᱟᱝ ᱴᱩᱝᱠᱤ ᱪᱟᱣᱞᱮ ᱴᱚᱨᱚᱰᱟᱝ ᱵᱩᱥᱟᱹᱜ ᱟᱨ ᱛᱩᱢᱫᱟᱜ ᱴᱟᱢᱟᱠ ᱵᱟᱡᱽ ᱵᱟᱡᱽᱱᱟ ᱦᱟᱱᱛᱮ ᱡᱟᱦᱮᱨ ᱜᱟᱲ ᱵᱚᱸᱜᱟ ᱵᱩᱨᱩ ᱥᱮᱵᱟ ᱵᱚᱪᱟᱨ ᱫᱚᱠᱚ ᱪᱟᱞᱟᱜᱼᱟ ᱢᱮᱱᱛᱮ ᱠᱚ ᱴᱷᱟᱹᱣᱠᱟᱹ ᱟᱠᱟᱫ ᱛᱟᱦᱮᱸᱫ᱾ ᱠᱩᱲᱤ? ᱠᱩᱲᱤ ᱱᱟᱦᱟᱜ᱾ ᱛᱩᱢᱫᱟᱜ ᱴᱟᱢᱟᱠ ᱵᱟᱡᱽ ᱵᱟᱡᱽᱱᱟ ᱦᱚᱸᱠᱚ ᱤᱫᱤ ᱛᱚᱨᱟ ᱞᱮᱜᱼᱟ? ᱛᱩᱢᱫᱟᱜ ᱴᱟᱢᱟᱠ ᱦᱚᱸᱠᱚ ᱤᱫᱤ ᱞᱮᱜᱼᱟ᱾ ᱠᱩᱲᱤ? ᱠᱩᱲᱤ ᱜᱮ᱾ ᱮᱭᱟ, ᱚᱠᱚᱭ ᱚᱠᱚᱭ ᱠᱚ ᱨᱩ ᱞᱮᱜᱼᱟ? ᱨᱩ ᱞᱮᱜᱼᱟ᱾ ᱢᱮᱥᱟ ᱢᱤᱥᱤ ᱠᱟᱛᱮ? ᱦᱳᱭ᱾ ᱟᱫᱚ ᱢᱮᱥᱟ ᱢᱤᱥᱤ ᱠᱟᱛᱮ ᱡᱩᱫᱤ ᱠᱚ ᱨᱩᱭᱮᱫ ᱠᱷᱟᱱ, ᱱᱤᱱ ᱞᱟᱹᱴᱩ ᱜᱷᱟᱱᱴᱟ ᱢᱟ ᱥᱟᱸᱜᱮ ᱛᱚ ᱦᱚᱲᱟᱜ ᱛᱤ ᱫᱚ ᱛᱟᱠᱚ ᱥᱟᱦᱚᱵ ᱠᱟᱱᱟ᱾ ᱵᱟᱝᱟ, ᱯᱟᱹᱨᱤ ᱯᱟᱹᱨᱤ ᱛᱮ᱾ ᱯᱟᱹᱨᱤ ᱯᱟᱹᱨᱤ, ᱛᱩᱢᱫᱟᱜ ᱚᱠᱚᱭ, ᱴᱟᱢᱟᱠ ᱚᱠᱚᱭ, ᱪᱚᱲᱪᱩᱲᱤ ᱚᱠᱚᱭ ᱠᱚ ᱨᱩ ᱞᱮᱜᱼᱟ? ᱠᱩᱲᱤ ᱠᱚ ᱨᱩ ᱞᱮᱜᱼᱟ ᱢᱮᱱᱮ ᱫᱚ᱾ ᱦᱳᱭ, ᱠᱩᱲᱤ ᱜᱮ᱾ ᱟᱪᱪᱷᱟ, ᱢᱟᱥᱮ ᱟᱵᱚ ᱟᱢᱮᱢ ᱵᱟᱲᱟᱭᱟ? ᱦᱚᱸ᱾ ᱴᱟᱢᱟᱠ ᱚᱠᱚᱭ ᱠᱚ ᱨᱩ ᱞᱮᱜᱼᱟ? ᱴᱟᱢᱟᱠ? ᱦᱳᱭ᱾ ᱴᱟᱢᱟᱠ ᱫᱚ ᱵᱩᱰᱷᱤ ᱮᱨᱟ ᱠᱚ ᱨᱩ ᱞᱮᱫ ᱛᱟᱦᱮᱸᱫ᱾ ᱦᱮᱸ? ᱴᱟᱢᱟᱠ ᱫᱚ ᱵᱩᱰᱷᱤ ᱮᱨᱟ ᱠᱚ ᱨᱩ ᱞᱮᱫ᱾ ᱟᱞᱚᱢ ᱠᱚᱥᱴᱚᱭᱟ, ᱵᱩᱰᱷᱤ ᱮᱨᱟ ᱜᱮ ᱴᱟᱢᱟᱠ ᱮ ᱜᱚᱜ ᱫᱟᱲᱮᱭᱟᱜᱼᱟ᱾ ᱜᱮᱞ ᱜᱟᱨᱮ ᱫᱚᱦᱚ ᱞᱮᱠᱷᱟᱱ ᱠᱷᱟᱱ ᱵᱟᱡᱟᱨ ᱠᱟᱰᱟ ᱞᱮᱠᱟ ᱵᱟᱭ ᱚᱨᱟ᱾ ᱦᱮᱸ? ᱮᱭᱟ, ᱩᱱᱠᱩ ᱫᱚᱠᱚ ᱠᱮᱴᱮᱡ ᱟᱠᱟᱱᱟ᱾ ᱠᱮᱴᱮᱡ ᱫᱚ ᱵᱟᱝᱟ, ᱰᱟᱸᱰᱟ ᱛᱟᱠᱚ ᱯᱮᱴᱮᱡ ᱟᱠᱟᱱᱟ᱾ ᱪᱚᱲᱪᱩᱲᱤ ᱚᱠᱚᱭ ᱠᱚ ᱨᱩ ᱞᱮᱜᱼᱟ? ᱪᱚᱲᱪᱩᱲᱤ? ᱦᱳᱭ᱾ ᱰᱟᱺᱜᱩᱣᱟᱹ ᱠᱩᱲᱤ ᱠᱚ ᱨᱩ ᱞᱮᱜᱼᱟ᱾ ᱟᱞᱚᱢ ᱵᱚᱨᱟᱛᱮᱭᱟ, ᱰᱟᱺᱜᱩᱣᱟᱹ ᱠᱩᱲᱤ ᱢᱳᱵᱟᱭᱤᱞ ᱨᱤᱥᱤᱵᱷ ᱛᱮᱠᱚ ᱴᱷᱤᱠᱚᱜ ᱠᱟᱱᱟ᱾ ᱦᱚᱸ᱾ ᱵᱩᱡᱷᱟᱹᱣ? ᱪᱚᱲᱪᱩᱲᱤ ᱫᱚᱠᱚ ᱨᱩ ᱞᱮᱜᱼᱟ, ᱵᱟᱲᱟᱭᱟᱢ? ᱚᱦᱚᱸ᱾ ᱪᱷᱟᱹᱲᱩᱭ ᱠᱩᱲᱤ᱾ ᱪᱷᱟᱹᱲᱩᱭ ᱠᱩᱲᱤ? ᱦᱚᱸ᱾ ᱪᱮᱫ ᱞᱮᱠᱟ ᱨᱮᱭᱟ? ᱡᱟᱦᱟᱸ ᱞᱮᱠᱟ ᱪᱚᱲᱪᱩᱲᱤ ᱨᱟᱫᱟ ᱵᱟᱫᱟ ᱥᱟᱰᱮᱭᱟ, ᱪᱷᱟᱹᱲᱩᱭ ᱠᱩᱲᱤᱭᱟᱜ ᱢᱚᱪᱟ ᱚᱱᱠᱟ ᱥᱟᱰᱮᱭᱟ᱾ ᱦᱮᱸ ᱵᱟᱝᱟ? ᱟᱨ ᱛᱩᱢᱫᱟᱜ ᱫᱚᱠᱚ ᱜᱚᱜ ᱞᱮᱜᱼᱟ, ᱵᱟᱲᱟᱭᱟᱢ ᱢᱟᱹᱥᱤ ᱵᱟᱹᱵᱩ? ᱵᱩᱰᱷᱤ ᱮᱨᱟ᱾ ᱵᱩᱰᱷᱤ ᱮᱨᱟ? ᱦᱳᱭ᱾ ᱟᱪᱪᱷᱟ, ᱟᱪᱪᱷᱟ᱾ ᱟᱪᱪᱷᱟ, ᱠᱩᱲᱤ ᱠᱚ ᱵᱩᱰᱷᱤ ᱦᱚᱸᱠᱚ ᱨᱩ ᱞᱮᱜᱼᱟ ᱛᱚ? ᱦᱳᱭ᱾ ᱦᱮᱸ᱾ ᱡᱚᱛᱚ ᱜᱮ᱾ ᱟᱨ ᱛᱩᱢᱫᱟᱜ ᱫᱚ ᱵᱩᱰᱷᱤ ᱮᱨᱟ᱾ ᱟᱪᱪᱷᱟ᱾ ᱟᱫᱚ ᱠᱷᱟᱴᱚ ᱫᱷᱟᱨᱟ ᱫᱚᱣᱟᱞ ᱫᱚ ᱱᱤᱝᱠᱟᱹ ᱩᱸᱜᱩᱫ ᱴᱷᱤᱠ ᱠᱟᱛᱮ ᱠᱚᱢ ᱪᱮᱦᱨᱟ ᱪᱮᱴᱟᱜᱟ᱾ ᱦᱮᱸ, ᱦᱮᱸ, ᱦᱮᱸ᱾ ᱱᱤᱝᱠᱟᱹ ᱠᱟᱛᱮ ᱫᱚ᱾ ᱟᱨ ᱴᱟᱢᱟᱠ ᱫᱚᱠᱚ ᱜᱚᱜ ᱞᱮᱜᱼᱟ, ᱵᱟᱲᱟᱭᱟᱢ? ᱦᱚᱸ᱾ ᱵᱟᱹᱦᱩ ᱠᱩᱲᱤ᱾ ᱵᱟᱹᱦᱩ ᱠᱩᱲᱤ? ᱦᱚᱸ᱾ ᱚᱠᱚᱭᱟ ᱵᱚᱨᱟᱛ ᱠᱮᱫᱮᱭᱟ? ᱦᱟᱱᱦᱟᱨ ᱟᱭᱳ ᱡᱟᱹᱨᱤ ᱵᱟᱝ ᱜᱚᱜ ᱛᱮ ᱢᱚᱠᱟ ᱛᱮᱭᱟ᱾ ᱦᱚᱸ᱾ ᱵᱟᱹᱦᱩ! ᱴᱟᱢᱟᱠ ᱜᱚᱜ ᱢᱮ, ᱫᱟᱠᱟ ᱫᱚ ᱦᱟᱸᱜ ᱵᱟᱵᱟᱨ ᱵᱟᱹᱴᱤ ᱠᱚ᱾ ᱞᱟᱹᱴᱤ ᱡᱟᱛᱮ ᱵᱟᱹᱦᱩ ᱠᱩᱲᱤ ᱦᱚᱸᱠᱚ ᱜᱚᱜ ᱠᱮᱫᱮᱭᱟ᱾ ᱞᱟᱹᱴᱤ ᱡᱟᱛᱮ ᱵᱟᱹᱦᱩ ᱠᱩᱲᱤ ᱦᱚᱸᱠᱚ ᱜᱚᱜ ᱠᱮᱫᱟ ᱠᱚ, ᱜᱚᱜ ᱠᱮᱫ ᱠᱷᱟᱹᱲᱤ ᱵᱟᱝ ᱦᱟᱱᱟ ᱩᱛᱟᱹᱨ᱾ ᱛᱚᱵᱮ? ᱩᱱᱟᱹᱜ ᱡᱤᱞᱤᱧ᱾ ᱢᱚᱪᱟ ᱨᱮ ᱥᱟᱵ ᱠᱟᱛᱮ ᱠᱚ ᱨᱩᱭ ᱠᱷᱟᱱ ᱵᱟᱦᱨᱮ ᱨᱮᱠᱚ ᱫᱟᱞᱮᱭᱟ, ᱟᱨ ᱛᱟᱞᱟ ᱨᱮ ᱥᱟᱵ ᱠᱟᱛᱮ ᱠᱚ ᱨᱩᱭᱮᱫ ᱠᱷᱟᱱ ᱱᱟᱛᱮ ᱞᱟᱡ ᱠᱚ ᱠᱚᱠᱟᱜ ᱠᱟᱱᱟ᱾ ᱢᱟᱱᱮᱧ ᱵᱟᱛᱟᱣ ᱟᱠᱟᱫ ᱯᱮ ᱵᱟᱹᱦᱩ ᱠᱩᱲᱤ᱾ ᱩᱱ ᱡᱚᱦᱚᱜ ᱵᱟᱦᱟ ᱠᱚ ᱨᱩ ᱞᱮᱭᱟ, ᱥᱩᱱᱟ ᱵᱟᱹᱵᱩ᱾ ᱦᱳᱭ, ᱵᱟᱦᱟ ᱜᱮ᱾ ᱫᱟᱜ ᱛᱤᱧ ᱡᱤᱣᱤ, ᱫᱟᱜ ᱛᱟᱝᱟ, ᱫᱟᱜ᱾ ᱵᱟᱹᱦᱩ, ᱞᱩᱦᱩᱠ ᱡᱚᱢ ᱢᱮ᱾ ᱡᱚᱢᱮᱭᱟ ᱵᱤᱱ? ᱡᱚᱢᱮᱭᱟᱢ ᱵᱟ, ᱱᱚᱛᱮᱢ ᱫᱟᱠᱟ ᱫᱚ ᱦᱟᱸᱜ ᱵᱟᱵᱟᱨ ᱵᱟᱹᱴᱤ ᱦᱚᱯᱚᱱ ᱠᱚ᱾ ᱞᱩᱦᱩᱠ ᱢᱮ᱾ ᱦᱮᱸ? ᱜᱚᱜ ᱟᱛᱮ ᱠᱚ ᱨᱩ ᱠᱮᱭᱟ᱾ ᱵᱤᱸᱰ ᱵᱤᱧ, ᱛᱟᱸᱰᱤ ᱵᱤᱧ, ᱫᱟᱜ ᱛᱟᱹᱲᱤ ᱵᱤᱧ, ᱫᱟᱜ ᱦᱮᱛᱟᱝ ᱦᱮᱛᱟᱝ ᱩᱰᱩᱝ ᱪᱟᱸᱰᱚ ᱴᱟᱴᱠᱟ ᱞᱟᱡ ᱫᱚᱠᱚ ᱫᱚᱦᱚ ᱠᱟᱱᱟ᱾ ᱵᱟᱹᱦᱩ ᱠᱩᱲᱤ ᱢᱟ ᱴᱟᱢᱟᱠ ᱛᱷᱟᱹᱨᱤ ᱛᱮᱠᱚ ᱵᱟᱡᱟᱣ ᱠᱟᱱ ᱛᱮ ᱞᱟᱡ ᱢᱟ ᱛᱟᱠᱚ ᱠᱟᱵᱨᱟ ᱜᱮ᱾ ᱦᱳᱭ, ᱟᱹᱰᱤ ᱡᱚᱠᱷᱚᱱ ᱱᱟ ᱚᱱᱠᱟ ᱜᱮ ᱡᱟᱦᱮᱨ ᱜᱟᱲ ᱵᱚᱸᱜᱟ ᱵᱩᱨᱩ ᱥᱮᱵᱟ ᱵᱚᱪᱟ ᱞᱟᱜᱟᱱ ᱡᱟᱦᱮᱨ ᱜᱟᱲ ᱠᱚ ᱪᱟᱞᱟᱣ ᱟᱠᱟᱱᱟ᱾ ᱦᱳᱭ᱾ ᱟᱫᱚ ᱱᱚᱣᱟ ᱠᱟᱛᱷᱟ ᱛᱩᱞᱩᱡ ᱵᱟᱹᱭᱨᱤ ᱠᱚᱫᱚ ᱴᱷᱤᱠ ᱠᱚ ᱥᱮᱴᱮᱨ ᱟᱠᱟᱱᱟ᱾ ᱟᱪᱪᱷᱟ᱾ ᱟᱫᱚ ᱩᱱ ᱡᱚᱦᱚᱜ ᱡᱟᱦᱮᱨ ᱜᱟᱲ ᱨᱮ, ᱦᱮᱸ, ᱟᱫᱚ ᱚᱠᱟ ᱞᱮᱠᱟ ᱦᱩᱭᱮᱱᱟ? ᱦᱮᱸ᱾ ᱱᱤᱛᱚᱜ ᱚᱱᱟ ᱠᱚᱜᱮ ᱵᱚᱱ, ᱦᱮᱸ, ᱧᱮᱞᱟ᱾ ᱥᱟᱨᱱᱟ ᱫᱷᱚᱨᱚᱢ ᱱᱟᱯᱟᱲ ᱞᱚᱜᱚᱱ ᱫᱮᱥᱮ ᱵᱚᱞᱚᱱ ᱯᱮ, ᱞᱚᱜᱚᱱ ᱫᱮᱥᱮ ᱵᱚᱞᱚᱱ ᱯᱮ, ᱡᱟᱦᱮᱨ ᱜᱟᱲ ᱛᱮ᱾ ᱞᱚᱜᱚᱱ ᱫᱮᱥᱮ ᱵᱚᱞᱚᱱ ᱯᱮ, ᱡᱟᱦᱮᱨ ᱜᱟᱲ ᱛᱮ᱾ ᱥᱟᱨᱱᱟ ᱫᱷᱚᱨᱚᱢ ᱱᱟᱯᱟᱲ ᱞᱚᱜᱚᱱ ᱫᱮᱥᱮ ᱵᱚᱞᱚᱱ ᱯᱮ, ᱞᱚᱜᱚᱱ ᱫᱮᱥᱮ ᱵᱚᱞᱚᱱ ᱯᱮ, ᱡᱟᱦᱮᱨ ᱜᱟᱲ ᱛᱮ᱾ ᱵᱚᱞᱚᱱ ᱯᱮ, ᱡᱟᱦᱮᱨ ᱜᱟᱲ ᱛᱮ᱾ ᱱᱟᱭᱠᱮ ᱮᱨᱟ ᱦᱮᱨ ᱢᱮᱱᱟᱜ ᱠᱟᱫᱟ ᱵᱚᱸᱜᱟ ᱦᱟᱴᱟᱜ ᱨᱮ᱾ ᱱᱟᱭᱠᱮ ᱮᱨᱟ ᱥᱟᱦᱟᱱ ᱠᱟᱫᱟ ᱞᱚᱴᱟ ᱫᱟᱜ ᱫᱚ᱾ ᱱᱟᱭᱠᱮ ᱮᱨᱟ ᱥᱟᱦᱟᱱ ᱠᱟᱫᱟ ᱞᱚᱴᱟ ᱫᱟᱜ ᱫᱚ᱾ ᱱᱟᱭᱠᱮ ᱮᱨᱟ ᱦᱮᱨ ᱢᱮᱱᱟᱜ ᱠᱟᱫᱟ ᱵᱚᱸᱜᱟ ᱦᱟᱴᱟᱜ ᱨᱮ ᱫᱚ᱾ ᱱᱟᱭᱠᱮ ᱮᱨᱟ ᱥᱟᱦᱟᱱ ᱠᱟᱫᱟ ᱞᱚᱴᱟ ᱫᱟᱜ ᱫᱚ᱾ ᱱᱟᱭᱠᱮ ᱮᱨᱟ ᱥᱟᱦᱟᱱ ᱠᱟᱫᱟ ᱞᱚᱴᱟ ᱫᱟᱜ ᱫᱚ᱾ ᱜᱚᱰᱮᱛ ᱮᱨᱟ ᱫᱤᱯᱤᱞ ᱟᱠᱟᱱ ᱥᱟᱹᱜᱩᱱ ᱥᱩᱯᱟᱹᱨᱤ ᱫᱚ, ᱯᱟᱨᱟᱱᱤᱠ ᱮᱨᱟ ᱫᱤᱯᱤᱞ ᱟᱠᱟᱱ ᱡᱟᱦᱮᱨ ᱫᱟᱨ᱾ ᱯᱟᱨᱟᱱᱤᱠ ᱮᱨᱟ ᱫᱤᱯᱤᱞ ᱟᱠᱟᱱ ᱡᱟᱦᱮᱨ ᱫᱟᱨ᱾ ᱜᱚᱰᱮᱛ ᱮᱨᱟ ᱫᱤᱯᱤᱞ ᱟᱠᱟᱱ ᱥᱟᱹᱜᱩᱱ ᱥᱩᱯᱟᱹᱨᱤ ᱫᱚ, ᱯᱟᱨᱟᱱᱤᱠ ᱮᱨᱟ ᱫᱤᱯᱤᱞ ᱟᱠᱟᱱ ᱡᱟᱦᱮᱨ ᱫᱟᱨ᱾ ᱯᱟᱨᱟᱱᱤᱠ ᱮᱨᱟ ᱫᱤᱯᱤᱞ ᱟᱠᱟᱱ ᱡᱟᱦᱮᱨ ᱫᱟᱨ᱾ ᱱᱟᱭᱠᱮ ᱮᱨᱟ ᱢᱮᱫ ᱠᱟᱛᱮ ᱜᱩᱨᱤᱡ ᱠᱟᱛᱮ ᱠᱚᱦᱚᱸ, ᱜᱩᱨᱤᱡ ᱠᱟᱛᱮ ᱠᱚᱦᱚᱸ ᱠᱟᱱᱟ ᱫᱤᱥᱚᱢ ᱨᱮ᱾ ᱫᱷᱚᱨᱚᱢ ᱛᱟᱵᱚᱱ ᱱᱩᱠᱩ ᱟᱠᱟᱱ ᱫᱟᱨᱫᱟᱱᱟ ᱨᱮ᱾ ᱫᱷᱚᱨᱚᱢ ᱛᱟᱵᱚᱱ ᱱᱩᱠᱩ ᱟᱠᱟᱱ ᱫᱟᱨᱫᱟᱱᱟ᱾ ᱟᱫᱚ ᱡᱚᱠᱷᱚᱱ ᱟᱹᱛᱩ ᱨᱤᱱ ᱢᱟᱹᱡᱷᱤ ᱱᱟᱭᱠᱮ ᱜᱚᱰᱮᱛ ᱯᱟᱨᱟᱱᱤᱠ ᱮᱨᱟ ᱥᱟᱶ ᱟᱹᱛᱩ ᱨᱤᱱ ᱥᱟᱱᱟᱢ ᱵᱩᱰᱷᱤ ᱮᱨᱟ ᱡᱟᱦᱮᱨ ᱜᱟᱲ ᱵᱚᱸᱜᱟ ᱵᱩᱨᱩ ᱥᱮᱵᱟ ᱠᱚ ᱪᱟᱞᱟᱣ ᱞᱮᱱᱟ, ᱡᱟᱦᱮᱨ ᱜᱟᱲ ᱠᱚ ᱪᱟᱞᱟᱣ ᱞᱮᱱᱟ᱾ ᱱᱚᱣᱟ ᱠᱟᱛᱷᱟ ᱛᱩᱲᱩᱠ ᱵᱟᱹᱭᱨᱤ ᱠᱚ ᱴᱷᱮᱱ ᱤᱛᱤᱞ ᱠᱚ ᱥᱮᱴᱮᱨ ᱟᱠᱟᱱᱟ᱾ ᱡᱚᱠᱷᱚᱱ ᱡᱟᱦᱮᱨ ᱜᱟᱲ ᱨᱮ ᱱᱟᱭᱠᱮ ᱮᱨᱟ ᱞᱚᱴᱟ ᱫᱟᱜ ᱛᱮ ᱵᱚᱸᱜᱟ ᱵᱩᱨᱩ ᱮᱠᱟᱨ ᱛᱟᱞᱟ ᱠᱚ ᱵᱮᱲᱟ ᱨᱮᱜᱮ ᱩᱱᱠᱩ ᱛᱩᱲᱩᱠ ᱵᱟᱹᱭᱨᱤ ᱦᱚᱸ ᱡᱟᱦᱮᱨ ᱜᱟᱲ ᱠᱚ ᱵᱚᱞᱚ ᱥᱚᱲᱚᱭᱮᱱᱟ᱾ ᱩᱱᱠᱩ ᱧᱮᱞ ᱠᱟᱛᱮ ᱠᱷᱮᱨᱣᱟᱲ ᱮᱨᱟ ᱦᱚᱸ ᱟᱹᱰᱤ ᱡᱳᱨ ᱠᱚ ᱵᱚᱨᱚᱭᱮᱱᱟ᱾ ᱩᱱᱠᱩ ᱫᱚ ᱛᱟᱭᱱᱚᱢ ᱵᱚᱸᱜᱟ ᱵᱟᱠᱷᱮᱬ ᱥᱩᱨ ᱛᱮ ᱫᱩᱲᱩᱵ ᱡᱟᱨᱣᱟ ᱠᱟᱛᱮ ᱚᱠᱟ ᱞᱮᱠᱟ ᱨᱮᱠᱷᱟᱱ ᱛᱩᱲᱩᱠ ᱵᱟᱹᱭᱨᱤ ᱵᱚᱱ ᱠᱟᱹᱵᱩ ᱠᱚᱣᱟ, ᱚᱱᱟ ᱵᱚᱸᱜᱟ ᱵᱟᱠᱷᱮᱬ ᱥᱩᱨ ᱛᱮ ᱜᱟᱯᱟᱞᱢᱟᱨᱟᱣ ᱠᱚ ᱴᱷᱟᱹᱣᱠᱟᱹᱭᱮᱫᱼᱟ᱾ ᱟᱪᱪᱷᱟ᱾ ᱟᱨ ᱩᱱᱠᱩ ᱛᱩᱲᱩᱠ ᱵᱟᱹᱭᱨᱤ ᱠᱚᱦᱚᱸ ᱛᱷᱟᱨᱟ ᱛᱷᱟᱨ ᱛᱤᱸᱜᱩ ᱠᱟᱛᱮ ᱠᱷᱮᱨᱣᱟᱲ ᱮᱨᱟ ᱠᱚᱣᱟᱜ ᱵᱚᱸᱜᱟ ᱵᱩᱨᱩ ᱥᱮᱵᱟ ᱠᱚᱪᱟᱨ ᱠᱚ ᱧᱮᱞᱮᱫᱼᱟ᱾ ᱟᱪᱪᱷᱟ᱾ ᱟᱫᱚ ᱡᱚᱠᱷᱚᱱ ᱩᱱ ᱡᱚᱦᱚᱜ ᱜᱟᱯᱟᱞᱢᱟᱨᱟᱣ ᱠᱚ ᱴᱷᱟᱹᱣᱠᱟᱹᱭᱮᱫᱼᱟ, ᱠᱷᱮᱨᱣᱟᱲ ᱮᱨᱟ ᱠᱚᱦᱚᱸ ᱚᱠᱟ ᱞᱮᱠᱟ ᱨᱮᱠᱷᱟᱱ ᱛᱩᱲᱩᱠ ᱵᱟᱹᱭᱨᱤ ᱵᱚᱱ ᱠᱟᱹᱵᱩ ᱠᱚᱣᱟ, ᱟᱨ ᱵᱚᱸᱜᱟ ᱵᱩᱨᱩ ᱴᱷᱮᱱ ᱫᱩᱠ ᱱᱮᱦᱚᱨ ᱠᱚ ᱵᱟᱠᱷᱮᱬᱮᱜᱼᱟ᱾ ᱦᱤᱥᱟᱹ ᱠᱚ ᱥᱩᱭᱟᱹ ᱠᱚᱯᱮ ᱥᱟᱦᱟ ᱠᱟᱠᱚ ᱥᱮᱸᱫᱮᱫ ᱠᱟᱠᱚᱣᱟ, ᱞᱚᱴᱚ ᱡᱟᱹᱱᱩᱢ ᱠᱟᱴᱠᱮ ᱡᱟᱹᱱᱩᱢ ᱠᱚᱫᱚ ᱯᱮ ᱞᱮᱱ ᱠᱟᱜ ᱛᱮᱱ ᱠᱟᱜᱼᱟ, ᱦᱮᱡ ᱟᱠᱟᱱ ᱠᱟᱨᱭᱟ ᱥᱮᱛᱟ ᱵᱩᱥᱩᱵ ᱥᱮᱛᱟ ᱫᱚᱯᱮ ᱛᱚᱞ ᱫᱚᱦᱚ ᱪᱟᱸᱫᱟ ᱫᱚᱦᱚ ᱠᱚᱣᱟ ᱢᱮᱱᱛᱮ ᱵᱚᱸᱜᱟ ᱵᱩᱨᱩ ᱴᱷᱮᱱ ᱠᱚ ᱨᱟᱜ ᱱᱮᱦᱚᱨᱮᱱᱟ᱾ ᱠᱩᱲᱤ᱾ ᱠᱩᱲᱤ ᱱᱟᱦᱟᱜ᱾ ᱟᱨ ᱱᱩᱠᱩ ᱵᱟᱝ ᱞᱚᱜᱚᱱ ᱠᱚ ᱨᱟᱜᱟ᱾ ᱟᱫᱚ ᱵᱚᱸᱜᱟ ᱵᱩᱨᱩ ᱠᱚ ᱦᱩᱭ ᱠᱮᱫ ᱠᱷᱟᱱ ᱜᱮ ᱛᱩᱲᱩᱠ ᱨᱟᱡᱽ ᱮ ᱢᱮᱛᱟᱣ ᱠᱟᱱᱟ, ᱱᱤᱛᱚᱜ ᱢᱟ ᱵᱚᱸᱜᱟ ᱵᱩᱨᱩ ᱢᱟᱯᱮ ᱦᱩᱭ ᱠᱮᱜᱼᱟ, ᱟᱯᱮ ᱡᱟᱦᱮᱨ ᱟᱭᱳ ᱫᱚᱞᱮ ᱤᱫᱤᱭᱮᱭᱟ᱾ ᱩᱱ ᱡᱚᱦᱚᱜ ᱱᱟᱭᱠᱮ ᱮᱨᱟᱭ ᱢᱮᱱ ᱠᱮᱜᱼᱟ, ᱟᱞᱮ ᱡᱟᱦᱮᱨ ᱟᱭᱳ ᱡᱚᱛᱚ ᱜᱟᱲ ᱨᱮ ᱮᱱᱮᱡ ᱥᱮᱨᱮᱧᱟᱭ, ᱨᱟᱹᱥᱠᱟᱹ ᱨᱚᱢᱚᱡᱟᱱ ᱮᱱᱮᱡ ᱥᱮᱨᱮᱧ ᱜᱮ ᱠᱩᱥᱤᱭᱟᱜᱼᱟᱭ᱾ ᱦᱟᱯᱮ ᱟᱞᱮ ᱫᱚ ᱢᱤᱫ ᱰᱚᱸᱰᱮᱠ ᱱᱚᱣᱟ ᱡᱟᱦᱮᱨ ᱜᱟᱲ ᱨᱮᱞᱮ ᱮᱱᱮᱡ ᱥᱮᱨᱮᱧ ᱨᱟᱹᱥᱠᱟᱹ ᱨᱚᱢᱚᱡᱟᱭᱟ᱾ ᱟᱪᱪᱷᱟ, ᱟᱪᱪᱷᱟ᱾ ᱟᱫᱚ ᱡᱚᱠᱷᱚᱱ ᱡᱟᱦᱮᱨ ᱜᱟᱲ ᱨᱮᱠᱚ ᱨᱟᱹᱥᱠᱟᱹ ᱨᱚᱢᱚᱡ ᱮᱱᱮᱡ ᱥᱮᱨᱮᱧᱮᱜᱼᱟ, ᱦᱳᱭ᱾ ᱛᱩᱲᱩᱠ ᱨᱟᱡᱽ ᱫᱚ ᱮᱠᱞᱟ ᱜᱮ ᱡᱟᱦᱮᱨ ᱜᱟᱲ ᱨᱮ ᱫᱩᱲᱩᱵ ᱠᱟᱛᱮ ᱠᱷᱮᱨᱣᱟᱲ ᱮᱨᱟ ᱠᱚᱣᱟᱜ ᱮᱱᱮᱡ ᱥᱮᱨᱮᱧ ᱮ ᱧᱮᱞᱮᱜᱼᱟ᱾ ᱟᱨ ᱛᱩᱲᱩᱠ ᱵᱤᱨ ᱫᱚ ᱡᱟᱦᱮᱨ ᱜᱟᱲ ᱠᱷᱚᱱ ᱵᱟᱦᱨᱮ ᱨᱮ ᱠᱷᱮᱨᱣᱟᱲ ᱵᱤᱨ ᱪᱟᱹᱨᱤᱛ ᱨᱮᱠᱚ ᱛᱟᱦᱮᱸᱭᱮᱱᱟ᱾ ᱟᱪᱪᱷᱟ, ᱟᱪᱪᱷᱟ᱾ ᱠᱷᱮᱨᱣᱟᱲ ᱮᱨᱟ ᱠᱚ ᱡᱚᱠᱷᱚᱱ ᱠᱚ ᱮᱱᱮᱡ ᱥᱮᱨᱮᱧᱮᱜᱼᱟ, ᱨᱩ ᱛᱟᱲ ᱫᱚ ᱴᱷᱤᱠ ᱵᱟᱝ ᱫᱩᱧ ᱛᱩᱧ, ᱵᱟᱝ ᱫᱚ ᱵᱟᱝ᱾ ᱟᱪᱪᱷᱟ᱾ ᱮᱱᱮᱡ ᱫᱚ ᱴᱷᱤᱠ ᱛᱩᱲᱩᱠ ᱨᱟᱡᱟᱜ ᱡᱟᱸᱜᱟ ᱡᱟᱯᱟᱜ ᱨᱮ ᱜᱚᱰ ᱱᱮᱦᱚᱨ ᱮᱱᱮᱡ ᱠᱚ ᱮᱱᱮᱡ ᱠᱟᱱᱟ᱾ ᱦᱮᱸ, ᱦᱮᱸ᱾ ᱡᱚᱠᱷᱚᱱ ᱠᱷᱮᱨᱣᱟᱲ ᱮᱨᱟ ᱠᱚᱣᱟᱜ ᱢᱚᱱᱮ ᱨᱮ ᱟᱸᱥ ᱫᱚ ᱢᱮᱱᱟᱜᱼᱟ, ᱟᱪᱪᱷᱟ᱾ ᱵᱟᱝ ᱫᱩᱧ ᱛᱩᱧ, ᱵᱟᱝ ᱫᱚ ᱵᱟᱝ ᱨᱩ ᱛᱟᱲ ᱛᱮᱜᱮ ᱤᱫᱤ ᱟᱠᱟᱫ ᱟᱜ ᱥᱟᱨ ᱛᱮ ᱛᱩᱲᱩᱠ ᱨᱟᱡᱟᱜ ᱠᱚᱲᱟᱢ ᱠᱚᱞᱡᱟ ᱨᱮ ᱥᱟᱨ ᱠᱚ ᱟᱲᱟᱜᱟ᱾ ᱟᱪᱪᱷᱟ᱾ ᱡᱚᱠᱷᱚᱱ ᱟᱹᱰᱤ ᱜᱷᱟᱹᱲᱤᱡ ᱠᱚ ᱮᱱᱮᱡ ᱟᱹᱪᱩᱨ ᱠᱮᱫ ᱨᱮᱦᱚᱸ ᱠᱷᱮᱨᱣᱟᱲ ᱮᱨᱟ ᱠᱚᱣᱟᱜ ᱢᱚᱱᱮ ᱨᱮ ᱫᱤᱞ ᱵᱟᱝ ᱠᱩᱲᱟᱹᱣ ᱞᱮᱱᱟ, ᱛᱩᱲᱩᱠ ᱨᱟᱡᱟᱜ ᱠᱚᱲᱟᱢ ᱠᱚᱞᱡᱟ ᱨᱮ ᱥᱟᱨ ᱟᱲᱟᱜ ᱞᱟᱜᱟᱱ᱾ ᱟᱪᱪᱷᱟ᱾ ᱤᱱᱟᱹᱜ ᱠᱷᱟᱱ ᱜᱮ ᱩᱱᱠᱩ ᱫᱚ ᱨᱩ ᱛᱟᱲ ᱛᱷᱤᱨ ᱠᱟᱛᱮ ᱟᱨᱦᱚᱸ ᱪᱷᱚᱸᱪ ᱵᱮᱱᱟᱣ ᱠᱚ ᱪᱷᱩᱴᱟᱹᱣ ᱮᱱᱟ, ᱚᱠᱟ ᱞᱮᱠᱟ ᱨᱮᱠᱷᱟᱱ ᱛᱩᱲᱩᱠ ᱨᱟᱡᱽ ᱫᱚᱵᱚᱱ ᱠᱟᱹᱵᱩᱭᱮᱭᱟ᱾ ᱟᱪᱪᱷᱟ, ᱟᱪᱪᱷᱟ᱾ ᱡᱚᱠᱷᱚᱱ ᱨᱩ ᱛᱟᱲ ᱠᱚ ᱛᱷᱤᱨ ᱠᱮᱫ ᱠᱷᱟᱱ ᱜᱮ ᱵᱟᱦᱨᱮ ᱨᱮᱠᱚ ᱛᱟᱦᱮᱸ ᱠᱟᱱ ᱛᱩᱲᱩᱠ ᱵᱤᱨ ᱡᱚᱛᱚ ᱡᱟᱦᱮᱨ ᱜᱟᱲ ᱠᱚ ᱜᱩᱨᱞᱟᱹᱣ ᱨᱩᱣᱟᱹᱲ ᱞᱮᱱᱟ᱾ ᱟᱫᱚ ᱠᱚ ᱢᱮᱛᱟᱣ ᱠᱟᱱᱟ, ᱱᱤᱛᱚᱜ ᱢᱟ ᱮᱱᱮᱡ ᱥᱮᱨᱮᱧ ᱦᱚᱸᱯᱮ ᱦᱩᱭ ᱠᱮᱜᱼᱟ, ᱵᱚᱸᱜᱟ ᱵᱩᱨᱩ ᱦᱚᱸᱯᱮ ᱦᱩᱭ ᱠᱮᱜᱼᱟ, ᱟᱨ ᱟᱯᱮ ᱡᱟᱦᱮᱨ ᱟᱭᱳ ᱫᱚᱞᱮ ᱤᱫᱤᱭᱮᱭᱟ᱾ ᱩᱱ ᱡᱚᱦᱚᱜ ᱱᱟᱭᱠᱮ ᱮᱨᱟᱭ ᱢᱮᱱ ᱠᱮᱜᱼᱟ, ᱟᱞᱮ ᱡᱟᱦᱮᱨ ᱟᱭᱳ ᱡᱚᱛᱚ ᱜᱟᱲ ᱨᱮ ᱮᱱᱮᱡ ᱥᱮᱨᱮᱧᱟᱭ, ᱟᱪᱪᱷᱟ᱾ ᱨᱟᱹᱥᱠᱟᱹ ᱨᱚᱢᱚᱡᱟᱱ ᱮᱱᱮᱡ ᱥᱮᱨᱮᱧ ᱜᱮ ᱠᱩᱥᱤᱭᱟᱜᱼᱟᱭ᱾ ᱦᱟᱯᱮ ᱟᱞᱮ ᱫᱚ ᱴᱷᱟᱹᱠᱨᱟᱹᱱ ᱜᱟᱲ ᱨᱮᱦᱚᱸ ᱞᱮ ᱮᱱᱮᱡ ᱥᱮᱨᱮᱧ ᱨᱟᱹᱥᱠᱟᱹ ᱨᱚᱢᱚᱡᱟ, ᱟᱫᱚ ᱯᱮ ᱤᱫᱤᱭᱮ ᱨᱮᱦᱚᱸ᱾ ᱡᱚᱠᱷᱚᱱ ᱴᱷᱮᱯᱞᱮᱝ ᱜᱟᱲ ᱨᱮᱠᱚ ᱮᱱᱮᱡ ᱥᱮᱨᱮᱧ ᱨᱟᱹᱥᱠᱟᱹ ᱨᱚᱢᱚᱡᱮᱜᱼᱟ, ᱦᱚᱸ᱾ ᱛᱩᱲᱩᱠ ᱨᱟᱡᱽ ᱫᱚ ᱴᱷᱮᱯᱞᱮᱝ ᱜᱟᱲ ᱨᱮ ᱫᱩᱲᱩᱵ ᱠᱟᱛᱮ ᱠᱷᱮᱨᱣᱟᱲ ᱮᱨᱟ ᱠᱚ ᱮᱱᱮᱡ ᱥᱮᱨᱮᱧ ᱮ ᱧᱮᱞᱮᱜᱼᱟ᱾ ᱦᱚᱸ᱾ ᱛᱩᱲᱩᱠ ᱵᱤᱨ ᱫᱚ ᱚᱱᱠᱟ ᱜᱮ ᱡᱟᱦᱮᱨ ᱜᱟᱲ ᱠᱷᱚᱱ ᱵᱟᱦᱨᱮ ᱨᱮ ᱠᱷᱮᱨᱣᱟᱲ ᱵᱤᱨ ᱥᱟᱹᱨᱤ ᱛᱮᱠᱚ ᱛᱟᱦᱮᱸᱭᱮᱱᱟ᱾ ᱟᱪᱪᱷᱟ᱾ ᱟᱫᱚ ᱩᱱ ᱡᱚᱦᱚᱜ ᱠᱷᱮᱨᱣᱟᱲ ᱮᱨᱟ ᱠᱚᱠᱚ ᱮᱱᱮᱡ ᱥᱮᱨᱮᱧᱮᱜᱼᱟ᱾ ᱦᱚᱸ᱾ ᱟᱫᱚ ᱚᱠᱟ ᱞᱮᱠᱟ ᱠᱚ ᱮᱱᱮᱡ ᱥᱮᱨᱮᱧᱮᱜᱼᱟ, ᱚᱱᱟ ᱠᱚ ᱟᱪᱪᱷᱟ, ᱦᱳᱭ, ᱦᱳᱭ᱾ ᱟᱢ ᱫᱚ ᱞᱤᱴᱟᱹ ᱴᱷᱟᱹᱠᱩᱨ, ᱥᱚᱵᱚᱨ ᱟᱢᱩᱠᱩᱨ, ᱟᱢ ᱫᱚ ᱞᱤᱴᱟᱹ ᱴᱷᱟᱹᱠᱩᱨ, ᱥᱚᱵᱚᱨ ᱟᱢᱩᱠᱩᱨ, ᱛᱚᱞ ᱢᱟᱹᱭᱱᱟᱹᱞᱤ ᱯᱩᱨᱩᱫᱷᱩᱞ᱾ ᱟᱢ ᱫᱚ ᱞᱤᱴᱟᱹ ᱴᱷᱟᱹᱠᱩᱨ, ᱥᱚᱵᱚᱨ ᱟᱢᱩᱠᱩᱨ, ᱟᱢ ᱫᱚ ᱞᱤᱴᱟᱹ ᱴᱷᱟᱹᱠᱩᱨ, ᱥᱚᱵᱚᱨ ᱟᱢᱩᱠᱩᱨ, ᱛᱚᱞ ᱢᱟᱹᱭᱱᱟᱹᱞᱤ ᱡᱚᱠᱷᱚᱱ ᱠᱷᱮᱨᱣᱟᱲ ᱮᱨᱟ ᱠᱚᱠᱚ ᱮᱱᱮᱡ ᱥᱮᱨᱮᱧᱮᱜᱼᱟ, ᱨᱩ ᱛᱟᱲ ᱫᱚ ᱴᱷᱤᱠ ᱢᱤᱫ, ᱢᱤᱫᱴᱟᱝ ᱢᱤᱫᱴᱟᱝ ᱫᱷᱤᱨᱤ ᱫᱤᱯᱤᱞ ᱯᱮ, ᱫᱤᱯᱤᱞ ᱯᱮ, ᱦᱟᱱᱛᱮ ᱱᱟᱛᱮ ᱜᱚᱴᱟ ᱯᱟᱲᱟ ᱜᱤᱰᱤ ᱯᱮ, ᱜᱤᱰᱤ ᱯᱮ᱾ ᱟᱪᱪᱷᱟ᱾ ᱮᱱᱮᱡ ᱫᱚ ᱴᱷᱤᱠ ᱨᱟᱹᱜᱤ ᱮᱫᱨᱮ ᱨᱩᱢ ᱮᱱᱮᱡ, ᱟᱨ ᱞᱩᱦᱩᱠ ᱫᱚ ᱴᱷᱤᱠ ᱛᱷᱤᱭᱟᱹ ᱠᱚᱞᱥᱟ ᱞᱮᱵᱮᱫ ᱞᱮᱠᱟ᱾ ᱟᱫᱚ ᱡᱚᱠᱷᱚᱱ ᱠᱷᱮᱨᱣᱟᱲ ᱮᱨᱟ ᱠᱚᱠᱚ ᱮᱱᱮᱡ ᱥᱮᱨᱮᱧᱮᱜᱼᱟ, ᱟᱪᱪᱷᱟ᱾ ᱚᱱᱠᱟ ᱜᱮ ᱚᱱᱟ ᱨᱩ ᱛᱟᱲ ᱛᱮᱜᱮ ᱩᱱᱠᱩ ᱫᱚ ᱨᱩᱢᱩᱜ ᱪᱷᱚᱠ ᱛᱮ, ᱟᱪᱪᱷᱟ᱾ ᱟᱯᱟᱱ ᱟᱹᱯᱤᱱ ᱫᱷᱤᱨᱤ ᱫᱤᱯᱤᱞ ᱠᱟᱛᱮ ᱚᱱᱟ ᱴᱷᱟᱹᱠᱨᱟᱹᱱ ᱜᱟᱲ ᱫᱷᱟᱨᱮ ᱫᱷᱟᱨᱮ ᱛᱮᱠᱚ ᱮᱱᱮᱡ ᱟᱹᱪᱩᱨᱮᱜᱼᱟ᱾ ᱠᱩᱲᱤ᱾ ᱠᱩᱲᱤ ᱱᱟᱦᱟᱜ᱾ ᱚ, ᱦᱳᱭ, ᱮᱱᱮᱡ ᱠᱟᱱᱟ᱾ ᱟᱫᱚ ᱡᱚᱠᱷᱚᱱ ᱨᱩᱢᱩᱜ ᱪᱷᱚᱠ ᱛᱮ ᱫᱷᱤᱨᱤ ᱫᱤᱯᱤᱞ ᱠᱟᱛᱮ ᱠᱚ ᱮᱱᱮᱡ ᱠᱟᱱᱟ, ᱴᱷᱤᱠ ᱚᱱᱟ ᱵᱮᱲᱟ ᱨᱮ ᱫᱤᱯᱤᱞ ᱟᱠᱟᱫ ᱫᱷᱤᱨᱤ ᱛᱮᱜᱮ ᱫᱩᱲᱩᱵ ᱟᱠᱟᱱ ᱛᱩᱲᱩᱠ ᱨᱟᱡᱽ ᱫᱚᱠᱚ ᱜᱤᱰᱤ ᱜᱚᱫ ᱠᱮᱫᱮᱭᱟ᱾ ᱟᱨ ᱦᱤᱫᱤᱨ ᱵᱤᱫᱤᱨ ᱮᱱᱮᱡ ᱠᱟᱛᱮ ᱚᱸᱰᱮ ᱠᱷᱚᱱ ᱠᱚ ᱜᱚᱜ ᱥᱟᱦᱟ ᱠᱮᱫᱮ ᱛᱮ ᱢᱤᱫ ᱴᱷᱮᱡ ᱠᱚ ᱛᱚᱯᱟ ᱠᱟᱫᱮᱭᱟ᱾ ᱟᱨ ᱟᱡᱟᱜ ᱛᱚᱯᱟ ᱪᱮᱛᱟᱱ ᱨᱮᱫᱚ ᱴᱷᱟᱹᱠᱨᱟᱹᱱ ᱵᱩᱲᱦᱤᱭᱟᱜ ᱵᱚᱸᱜᱟ ᱯᱟᱥᱟᱱ ᱫᱷᱤᱨᱤ ᱠᱚ ᱛᱷᱟᱯᱚᱱ ᱠᱟᱫᱟ᱾ ᱟᱪᱪᱷᱟ, ᱟᱪᱪᱷᱟ᱾ ᱡᱚᱠᱷᱚᱱ ᱟᱹᱰᱤ ᱜᱷᱟᱹᱲᱤᱡ ᱠᱚ ᱮᱱᱮᱡ ᱠᱟᱱᱟ, ᱡᱟᱦᱮᱨ ᱜᱟᱲ ᱠᱷᱚᱱ ᱵᱟᱦᱨᱮ ᱨᱮᱠᱚ ᱛᱟᱦᱮᱸ ᱠᱟᱱ ᱛᱩᱲᱩᱠ ᱵᱤᱨ ᱡᱚᱠᱷᱚᱱ ᱡᱟᱦᱮᱨ ᱜᱟᱲ ᱠᱚ ᱜᱩᱨᱞᱟᱹ ᱨᱩᱣᱟᱹᱲ ᱮᱱᱟ, ᱟᱪᱪᱷᱟ᱾ ᱡᱟᱦᱟᱸ ᱞᱮᱠᱟ ᱠᱷᱮᱨᱣᱟᱲ ᱮᱨᱟ ᱥᱟᱞᱟᱜ ᱠᱚ ᱧᱮᱯᱮᱞ ᱮᱱᱟ, ᱠᱷᱮᱨᱣᱟᱲ ᱮᱨᱟ ᱠᱚᱦᱚᱸ ᱟᱯᱟᱱ ᱟᱹᱯᱤᱱ ᱫᱷᱤᱨᱤ ᱦᱟᱞᱟᱝ ᱠᱟᱛᱮ ᱛᱩᱲᱩᱠ ᱵᱟᱹᱭᱨᱤ ᱠᱚᱠᱚ ᱫᱟᱹᱨᱩ ᱨᱩᱣᱟᱹᱲᱮᱫ ᱠᱚ ᱛᱟᱦᱮᱸᱫ᱾ ᱢᱮᱱᱠᱷᱟᱱ ᱠᱩᱲᱤ ᱫᱟᱲᱮ ᱜᱤᱛᱤᱞ ᱟᱲᱮ ᱛᱩᱲᱩᱠ ᱵᱟᱹᱭᱨᱤ ᱥᱟᱞᱟᱜ ᱵᱟᱝ ᱠᱚ ᱫᱟᱲᱮ ᱫᱟᱲᱮᱭᱟᱫᱼᱟ᱾ ᱩᱱ ᱡᱚᱦᱚᱜ ᱜᱚᱡ ᱠᱚᱫᱚ ᱠᱚ ᱜᱚᱡ ᱦᱚᱪᱚᱭᱮᱱᱟ, ᱫᱟᱹᱲ ᱠᱚᱦᱚᱸ ᱠᱚ ᱫᱟᱹᱲ ᱯᱩᱪᱩᱡ ᱮᱱᱟ᱾ ᱟᱨ ᱠᱚᱲᱟ ᱜᱤᱫᱽᱨᱟᱹ ᱠᱚᱫᱚ ᱛᱤ ᱞᱩᱞᱦᱟᱹ ᱨᱮᱠᱚ ᱟᱛᱟᱨ ᱪᱤᱠᱷᱱᱟᱹ ᱞᱮᱫ ᱵᱚᱱᱟ ᱡᱮ ᱱᱩᱠᱩ ᱫᱚ ᱟᱵᱚᱨᱮᱱ ᱵᱟᱹᱭᱨᱤ, ᱟᱪᱪᱷᱟ᱾ ᱡᱟᱦᱟᱸ ᱛᱤᱥ ᱦᱚᱸ ᱵᱚᱱ ᱪᱤᱱᱦᱟᱹᱣ ᱠᱚᱢᱟ᱾ ᱦᱮᱸ᱾ ᱚᱱᱮ ᱚᱱᱟ ᱟᱛᱟᱨ ᱪᱤᱠᱷᱱᱟᱹ ᱜᱮ ᱟᱹᱯᱤᱧ ᱟᱵᱚ ᱠᱷᱮᱨᱣᱟᱲ ᱠᱚᱣᱟᱜ ᱛᱤᱨᱮ ᱥᱤᱠᱟᱹ ᱪᱤᱱᱦᱟᱹ ᱞᱮᱠᱟᱛᱮ ᱪᱤᱱᱦᱟᱹ ᱫᱚ ᱛᱟᱦᱮᱸ ᱟᱹᱜᱩ ᱞᱮᱱ ᱛᱟᱦᱮᱸᱫ᱾ ᱟᱪᱪᱷᱟ᱾ ᱡᱚᱠᱷᱚᱱ ᱟᱹᱯᱤᱧ ᱜᱚᱡ ᱠᱚᱢᱟ ᱠᱚ ᱜᱚᱡ ᱮᱱᱟ, ᱦᱮᱸ᱾ ᱫᱟᱹᱲ ᱠᱚᱦᱚᱸ ᱠᱚ ᱫᱟᱹᱲ ᱯᱩᱪᱩᱡ ᱮᱱᱟ, ᱟᱨ ᱟᱛᱟᱨ ᱠᱚᱦᱚᱸ ᱠᱚ ᱟᱛᱟᱨ ᱦᱚᱪᱚᱭᱮᱱᱟ᱾ ᱦᱮᱸ᱾ ᱢᱮᱱᱠᱷᱟᱱ ᱛᱩᱲᱩᱠ ᱵᱟᱹᱭᱨᱤ ᱦᱚᱸ ᱟᱠᱚᱭᱤᱡ ᱨᱟᱡᱽ ᱯᱟᱱᱛᱮ ᱠᱚ ᱪᱷᱩᱴᱟᱹᱣ ᱞᱮᱱᱟ᱾ ᱟᱪᱪᱷᱟ᱾ ᱟᱠᱚᱭᱤᱡ ᱨᱟᱡᱽ ᱜᱚᱴᱟ ᱠᱚ ᱯᱟᱱᱛᱮ ᱠᱮᱫᱮ ᱨᱮᱦᱚᱸ ᱡᱚᱠᱷᱚᱱ ᱵᱟᱝ ᱠᱚ ᱧᱟᱢ ᱫᱟᱲᱮᱭᱟᱜ ᱜᱮᱭᱟ, ᱦᱮᱸ᱾ ᱴᱷᱤᱠ ᱚᱱᱟ ᱧᱩᱛ ᱧᱤᱫᱟᱹ ᱨᱮᱜᱮ ᱠᱷᱮᱨᱣᱟᱲ ᱮᱨᱟ ᱵᱚᱸᱜᱟ ᱯᱟᱥᱟᱱ ᱫᱷᱤᱨᱤ ᱡᱚᱛᱚ ᱡᱟᱦᱮᱨ ᱫᱟᱹᱣᱲᱟᱹ ᱨᱮ ᱦᱟᱞᱟᱝ ᱡᱟᱣᱨᱟ ᱠᱟᱛᱮ, ᱟᱪᱪᱷᱟ᱾ ᱛᱩᱲᱩᱠ ᱫᱤᱥᱚᱢ ᱠᱷᱚᱱ ᱠᱚ ᱟᱹᱭᱩᱨ ᱟᱹᱜᱩ ᱠᱮᱫ ᱵᱚᱱᱟ ᱫᱤᱥᱚᱢ ᱯᱟᱨᱚᱢ ᱫᱤᱥᱚᱢ᱾ ᱦᱮᱸ᱾ ᱱᱚᱛᱮ ᱨᱮ ᱟᱭᱛᱟᱱ ᱧᱮᱞ ᱠᱟᱛᱮ ᱡᱟᱦᱮᱨ ᱟᱭᱳᱣᱟᱜ ᱛᱤᱨᱥᱩᱞ ᱡᱷᱤᱡ ᱠᱟᱛᱮ ᱵᱚᱸᱜᱟ ᱯᱟᱥᱟᱱ ᱫᱷᱤᱨᱤ ᱡᱚᱛᱚ ᱛᱷᱟᱯᱚᱱ ᱠᱟᱛᱮ, ᱦᱮᱸ᱾ ᱩᱱᱠᱩ ᱫᱚ 13 ᱥᱩᱲᱤ ᱱᱟᱭᱠᱮ ᱜᱟᱲ ᱢᱮᱱᱛᱮ ᱠᱚ ᱛᱮᱸᱜᱮᱱ ᱵᱮᱨᱮᱫ ᱠᱮᱜᱼᱟ᱾ ᱟᱪᱪᱷᱟ᱾ ᱟᱨ ᱚᱸᱰᱮ ᱠᱷᱚᱱ ᱜᱮ ᱚᱠᱚᱭ ᱚᱠᱟ ᱥᱮᱫ ᱵᱚᱱ ᱯᱟᱥᱱᱟᱣ ᱮᱱᱟ, ᱦᱮᱸ᱾ ᱠᱷᱮᱨᱣᱟᱲ ᱵᱩᱥᱛᱤ ᱠᱷᱚᱱ ᱜᱮ ᱵᱟᱲᱟᱭᱚᱜᱼᱟ᱾ ᱥᱟᱹᱨᱤ ᱠᱟᱛᱷᱟ᱾ ᱟᱵᱚ ᱫᱚ ᱟᱹᱯᱤᱧ ᱠᱩᱲᱤ ᱜᱮ ᱛᱩᱲᱩᱠ ᱫᱤᱥᱚᱢ ᱠᱷᱚᱱ ᱠᱚ ᱟᱹᱭᱩᱨ ᱟᱹᱜᱩ ᱞᱮᱫ ᱵᱚᱱᱟ, ᱦᱮᱸ᱾ ᱠᱩᱲᱤ ᱜᱮ ᱡᱟᱦᱮᱨ ᱜᱟᱲ ᱠᱚ ᱵᱮᱱᱟᱣ ᱞᱮᱜᱼᱟ, ᱠᱩᱲᱤ ᱜᱮ ᱵᱚᱸᱜᱟ ᱵᱩᱨᱩ ᱠᱚ ᱥᱮᱵᱟ ᱞᱮᱫ ᱠᱚᱣᱟ᱾ ᱠᱩᱲᱤ? ᱦᱳᱭ, ᱠᱩᱲᱤ ᱜᱮ ᱱᱟᱦᱟᱜ᱾ ᱵᱟᱯ ᱨᱮᱢ ᱡᱩᱞᱩᱢᱟ᱾ ᱟᱫᱚ ᱚᱱᱟ ᱨᱮᱜᱮ ᱱᱤᱛᱚᱜ ᱦᱚᱸ ᱪᱤᱱᱦᱟᱹ ᱢᱮᱱᱟᱜ ᱟᱠᱟᱫ ᱜᱮᱭᱟ᱾ ᱡᱟᱦᱮᱨ ᱜᱟᱲ ᱨᱮ, ᱡᱟᱦᱮᱨ ᱥᱟᱹᱲᱤᱢ ᱨᱮ ᱠᱩᱲᱤ ᱜᱟᱸᱴ ᱫᱚ ᱢᱮᱱᱟᱜ ᱟᱠᱟᱫ ᱜᱮᱭᱟ᱾ ᱱᱟᱭᱠᱮ ᱮᱨᱟ ᱵᱚᱸᱜᱟ ᱵᱩᱨᱩ ᱥᱮᱵᱟ ᱜᱚᱪᱟᱨ ᱞᱮᱫ ᱠᱚ ᱤᱫᱤ ᱠᱟᱛᱮ ᱜᱮ ᱱᱤᱛᱚᱜ ᱟᱵᱚᱭᱤᱡ ᱱᱟᱭᱠᱮ ᱵᱟᱵᱟ ᱛᱤᱱ ᱡᱚᱦᱚᱜ ᱵᱚᱸᱜᱟ ᱵᱩᱨᱩ ᱥᱮᱵᱟ ᱜᱚᱪᱟᱨ ᱠᱚᱣᱟ, ᱫᱷᱩᱛᱤ ᱛᱚᱞᱚᱝ ᱛᱮ ᱨᱮᱦᱚᱸ ᱱᱟᱥᱮᱱᱟᱜ ᱜᱚᱜᱚᱜ ᱧᱚᱜ ᱠᱟᱛᱮ ᱜᱮ ᱡᱟᱦᱮᱨ ᱜᱟᱲ ᱵᱚᱸᱜᱟ ᱵᱩᱨᱩ ᱫᱚᱭ ᱥᱮᱵᱟ ᱜᱚᱪᱟᱨ ᱠᱚᱣᱟ᱾ ᱥᱟᱹᱨᱤ ᱠᱟᱛᱷᱟ᱾ ᱡᱚᱠᱷᱚᱱ ᱱᱟᱭᱠᱮ ᱮᱨᱟ ᱯᱮᱨᱮᱡ ᱦᱚᱲᱢᱚ ᱛᱟᱦᱮᱸ ᱠᱟᱱ ᱵᱮᱲᱟ ᱵᱚᱸᱜᱟ ᱵᱩᱨᱩ ᱥᱮᱵᱟ ᱜᱚᱪᱟᱨ ᱞᱮᱫ ᱠᱚᱣᱟ, ᱦᱮᱸ᱾ ᱟᱨ ᱚᱱᱟ ᱨᱮᱜᱮ ᱩᱱᱤ ᱫᱚ ᱦᱮᱲᱟᱜ ᱠᱟᱞᱚᱴ ᱫᱚ ᱵᱟᱭ ᱛᱚᱯᱟᱜ ᱞᱮᱫᱮᱭᱟ, ᱦᱮᱸ᱾ ᱠᱷᱟᱹᱞᱤ ᱢᱟᱭᱟᱢ ᱮᱠᱞᱟᱭ ᱡᱚᱨᱚ ᱞᱮᱫᱼᱟ, ᱡᱟᱦᱟᱸ ᱪᱮ ᱱᱤᱛᱚᱜ ᱦᱟᱹᱨᱤᱡ ᱵᱟᱝ ᱵᱚᱱ ᱛᱚᱯᱟᱜ ᱮ ᱠᱟᱱᱟ᱾ ᱚᱱᱠᱟ ᱜᱮ ᱛᱩᱲᱩᱠ ᱵᱤᱨ ᱦᱚᱸ ᱟᱠᱚᱭ ᱨᱟᱡᱽ ᱯᱟᱱᱛᱮ ᱠᱚ ᱪᱷᱩᱴᱟᱹᱣ ᱞᱮᱱᱟ᱾ ᱦᱮᱸ᱾ ᱡᱟᱦᱟᱸ ᱦᱤᱞᱳᱜ ᱟᱠᱚᱭ ᱨᱟᱡᱽ ᱠᱚ ᱯᱟᱱᱛᱮ ᱧᱟᱢ ᱞᱮᱫᱮᱭᱟ, ᱤᱱᱟᱹ ᱦᱤᱞᱳᱜ ᱜᱮ ᱟᱡ ᱧᱩᱛᱩᱢ ᱢᱟᱭᱟᱢ ᱫᱟᱜ ᱵᱚᱸᱜᱟ ᱠᱟᱛᱮ ᱩᱱᱤ ᱫᱚᱠᱚ ᱩᱢ ᱨᱩᱣᱟᱹᱲ ᱟᱨ ᱡᱟᱹᱛᱤ ᱨᱩᱣᱟᱹᱲ ᱞᱮᱫᱮᱭᱟ᱾ ᱟᱪᱪᱷᱟ᱾ ᱟᱨ ᱟᱠᱚᱭ ᱨᱟᱡᱽ ᱜᱮ ᱟᱠᱚ ᱫᱚ ᱡᱩᱜᱮ ᱡᱚᱱᱚᱢ ᱵᱚᱸᱜᱟ ᱵᱟᱨᱟᱵᱟᱨᱤ ᱠᱚ ᱥᱮᱵᱟ ᱫᱮᱵᱟ ᱞᱮᱫᱮᱭᱟ᱾ ᱡᱟᱦᱟᱸᱭ ᱪᱮ ᱟᱯᱮ ᱱᱤᱛᱚᱜ ᱦᱟᱹᱵᱤᱡ ᱦᱚᱸᱠᱚ ᱥᱮᱵᱟ ᱫᱮᱵᱟᱭᱮ ᱠᱟᱱᱟ᱾ ᱥᱟᱹᱨᱤ ᱠᱟᱛᱷᱟ᱾ ᱱᱚᱜᱼᱚ ᱱᱚᱝᱠᱟ ᱜᱮ ᱟᱯᱮ ᱥᱮᱨᱣᱟ ᱨᱮᱱᱟᱜ ᱥᱤᱨᱤᱡ ᱫᱚ ᱟᱹᱰᱤ ᱜᱮ ᱦᱟᱦᱟᱲᱟ᱾ ᱟᱹᱰᱤ ᱜᱮ ᱦᱟᱦᱟᱲᱟ᱾ ᱟᱫᱚ ᱱᱚᱣᱟ ᱠᱟᱹᱦᱱᱤ ᱱᱤᱱᱟᱹᱜ ᱨᱮᱜᱮ ᱠᱮᱪᱮᱫ ᱟᱠᱟᱱᱟ᱾ ᱠᱮᱪᱮᱫ ᱟᱠᱟᱱᱟ᱾ ᱟᱫᱚ ᱢᱤᱫᱴᱟᱝ ᱨᱟᱦᱟ ᱨᱟᱹᱥᱤᱧ ᱟᱹᱲᱛᱤᱭᱟ᱾ ᱦᱮᱸ᱾ ᱚᱱᱟ